ᱟᱢ ᱫᱚ ᱛᱮᱧᱟᱝ ᱵᱟᱢ ᱵᱟᱰᱟᱭᱟ, ᱵᱟᱹᱭ ᱵᱟᱹᱭ ᱛᱮ ᱵᱚᱞᱚᱭ ᱢᱮ, ᱵᱟᱹᱭ ᱵᱟᱹᱭ ᱛᱮ ᱵᱚᱞᱚᱭ ᱢᱮ᱾ ᱥᱮᱨᱮᱧ ᱫᱚᱵᱚᱱ ᱠᱩᱥᱤᱭᱟᱜᱼᱟ ᱡᱟᱦᱟᱸ ᱢᱚᱡᱽ ᱜᱮ ᱟᱸᱡᱚᱢᱚᱜᱼᱟ ᱨᱟᱦᱟ, ᱥᱮᱨᱮᱧ ᱫᱚᱵᱚᱱ ᱠᱩᱥᱤᱭᱟᱜᱼᱟ ᱡᱟᱦᱟᱸ ᱢᱚᱡᱽ ᱜᱮ ᱟᱸᱡᱚᱢᱚᱜᱼᱟ ᱨᱟᱦᱟ, ᱟᱨ ᱦᱳᱞᱤ ᱫᱚ ᱵᱟᱝ ᱟᱵᱚᱣᱟᱜ ᱫᱚ ᱢᱟᱱᱟᱣ ᱩᱪᱤᱛ ᱵᱟᱦᱟ᱾ Get, get, get low when the whistle go. ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱦᱮᱸ, ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱵᱮᱥᱤ ᱵᱟᱝ ᱡᱷᱟᱲᱯᱟᱠᱟᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲᱯᱟᱠᱟᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱛᱮᱦᱮᱧ ᱫᱚ ᱠᱤᱪᱷᱩ ᱪᱷᱟᱹᱯᱨᱤ ᱟᱹᱭ ᱢᱟᱹᱭᱤᱧ ᱟᱹᱜᱩ ᱟᱠᱟᱫ ᱠᱚᱣᱟ, ᱡᱟᱦᱟᱸᱭ ᱵᱟᱦᱟ ᱯᱚᱨᱚᱵᱽ ᱵᱟᱹᱜᱤᱭᱟᱛᱮ ᱫᱤᱠᱩᱣᱟᱜ ᱦᱳᱞᱤ ᱯᱚᱨᱚᱵᱽ ᱠᱚ ᱢᱟᱱᱟᱣ ᱮᱫᱟ᱾ ᱵᱚᱞᱮᱱ ᱠᱤ? ᱦᱮᱸ, ᱴᱷᱤᱠ ᱯᱮ ᱟᱸᱡᱚᱢ ᱮᱫᱟ᱾ ᱛᱚ ᱪᱚᱞᱚ, ᱛᱮᱦᱮᱧ ᱫᱚ ᱱᱚᱝᱠᱟᱱ ᱴᱷᱟᱹᱨᱠᱤ ᱩᱱᱠᱩ ᱪᱷᱟᱹᱯᱨᱤ ᱜᱤᱧ ᱨᱳᱥᱴ ᱠᱚ ᱛᱟᱵᱚᱱᱟ᱾ ᱛᱚ ᱪᱚᱞᱚ, ᱮᱠᱮ ᱮᱠᱮ ᱥᱩᱨᱩ ᱞᱮᱜᱮ᱾ ᱳᱠᱮ᱾ ᱛᱤ ᱫᱚ ᱟᱞᱚᱢ ᱵᱚᱞᱚᱭ ᱛᱤᱧᱟᱝ, ᱛᱤᱭᱮ ᱪᱤᱢᱴᱟᱹ ᱢᱮ᱾ ᱥᱮᱫᱟᱭ ᱠᱷᱚᱱ ᱜᱮ ᱪᱟᱹᱞᱩ ᱦᱤᱡᱩᱜ ᱠᱟᱱᱟ ᱡᱮ ᱟᱵᱚᱣᱟᱜ ᱫᱚ ᱨᱚᱝ ᱤᱭᱟᱹ ᱚᱡᱚᱜ ᱫᱚ ᱵᱟᱝ ᱪᱟᱹᱞᱩᱜᱼᱟ᱾ ᱟᱵᱚᱣᱟᱜ ᱫᱚ ᱠᱟᱱᱟ ᱥᱩᱫᱷᱩ ᱤᱭᱟᱹ ᱨᱮ, ᱵᱟᱦᱟ ᱯᱚᱨᱚᱵᱽ ᱨᱮ ᱫᱟᱜ ᱫᱩᱞ᱾ ᱠᱤᱱᱛᱩ ᱠᱤᱪᱷᱩ ᱠᱤᱪᱷᱩ ᱴᱷᱟᱹᱨᱠᱤ ᱦᱚᱲ ᱦᱮᱱᱟᱜ ᱠᱚᱣᱟ, ᱴᱷᱟᱹᱨᱠᱤ ᱪᱷᱟᱹᱯᱨᱤ ᱜᱤᱫᱽᱨᱟᱹ ᱠᱚ, ᱦᱚᱲ ᱠᱚ, ᱩᱱᱠᱩ ᱱᱚᱣᱟ ᱤᱭᱟᱹ ᱠᱚ ᱵᱟᱝ ᱠᱚ ᱢᱟᱱᱟᱣ ᱟᱹᱜᱩᱭᱮᱫᱟ, ᱫᱤᱠᱩᱣᱟᱜ ᱯᱚᱨᱚᱵᱽ ᱜᱮᱠᱚ ᱢᱟᱱᱟᱣ ᱟᱹᱜᱩᱭᱮᱫᱟ᱾ ᱟᱨᱮ ᱵᱷᱟᱭ, ᱟᱢ ᱫᱚ ᱦᱚᱲ ᱠᱟᱱᱟᱢ, ᱱᱤᱛᱚᱜ ᱫᱚ ᱦᱚᱲᱟᱜ ᱠᱟᱞᱪᱟᱨ ᱜᱮ ᱫᱚᱦᱚᱭ ᱢᱮ᱾ ᱵᱟᱦᱟ ᱯᱚᱨᱚᱵᱽ ᱚᱱᱟ ᱠᱚ ᱤᱭᱟᱹᱭ ᱢᱮ, ᱨᱚᱝ ᱵᱟᱝ ᱤᱭᱟᱹ ᱥᱟᱛᱮ ᱦᱟᱱᱮ ᱵᱟᱦᱟ ᱯᱚᱨᱚᱵᱽ ᱨᱮ ᱞᱚᱥᱚᱫ ᱠᱚᱠᱚ ᱤᱭᱟᱹ ᱡᱚᱱᱟᱜ, ᱚᱡᱚᱜ ᱡᱚᱱᱟᱜ ᱟᱠᱚ, ᱚᱱᱟ ᱠᱚ ᱚᱡᱚᱜ ᱡᱚᱱᱟᱜ ᱢᱮ᱾ ᱥᱮ ᱫᱚ ᱵᱟᱝ ᱩᱱᱠᱩ ᱫᱤᱠᱩ ᱦᱚᱲ ᱞᱮᱠᱟ ᱫᱚᱠᱟᱱ ᱠᱷᱚᱱ ᱦᱳᱞᱤᱢ ᱠᱤᱨᱤᱧ ᱮᱫᱟ ᱟᱨ ᱚᱱᱟᱢ ᱤᱭᱟᱹ ᱚᱡᱚᱜ ᱮᱫᱟ᱾ ᱢᱟᱱᱮ ᱱᱤᱱᱟᱹᱜ ᱜᱟᱱ ᱦᱚᱸ ᱞᱟᱡᱟᱣ ᱵᱟᱹᱱᱩᱜᱼᱟ ᱵᱟᱝ? ᱥᱟᱱᱛᱟᱲ ᱥᱚᱢᱟᱡᱽ ᱡᱟᱛᱮ ᱰᱩᱵᱩᱡᱚᱜ ᱠᱟᱱᱟ, ᱚᱱᱟ ᱫᱚ ᱦᱩᱥ ᱵᱟᱹᱱᱩᱜᱼᱟ᱾ ᱦᱟᱱᱮ ᱫᱤᱠᱩᱣᱟᱜ ᱚᱱᱟ ᱤᱭᱟᱹ ᱯᱷᱮᱥᱴᱤᱵᱷᱮᱞ ᱮᱢ ᱢᱟᱱᱟᱣ ᱮᱫᱟ᱾ ᱪᱷᱤ, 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 ᱪᱷᱤ᱾ কি মানুষ রে বাবা, ছি! ᱦᱚᱲᱟᱜ ᱥᱚᱢᱟᱡᱽ ᱫᱷᱤᱨᱮ ᱫᱷᱤᱨᱮ ᱤᱭᱟᱹ ᱪᱟᱞᱟᱜ ᱠᱟᱱᱟ, ᱵᱤᱞᱩᱯᱛᱚ ᱪᱟᱵᱟᱜ ᱠᱟᱱᱟ᱾ ᱦᱟᱱᱮ ᱚᱠᱚᱭ ᱫᱚ ᱦᱟᱱᱮ ᱥᱟᱱᱛᱟᱲ ᱥᱚᱢᱟᱡᱽ ᱡᱟᱦᱟᱸᱭ ᱠᱚ ᱯᱟᱲᱦᱟᱣᱮᱫ ᱠᱚ, ᱩᱱᱠᱩ ᱜᱮ ᱟᱨᱚ ᱠᱚ ᱵᱤᱨᱳᱫᱷᱤᱭᱮᱫᱟ᱾ ᱛᱚ ᱟᱢᱟᱜ ᱩᱪᱤᱛ ᱡᱮ ᱤᱧ ᱫᱚ ᱥᱟᱱᱛᱟᱲ ᱠᱟᱹᱱᱟᱹᱧ, ᱤᱧ ᱫᱚ ᱥᱟᱱᱛᱟᱲ ᱥᱚᱢᱟᱡᱽ ᱜᱤᱧ ᱤᱭᱟᱹ ᱫᱚᱦᱚᱭᱟ, ᱡᱟᱛᱮ ᱵᱟᱝ ᱯᱷᱩᱪᱩᱡᱚᱜ᱾ ᱚᱱᱟ ᱞᱟᱹᱜᱤᱫ ᱦᱟᱱᱮ ᱟᱭᱢᱟ ᱦᱚᱲ ᱚᱱᱮ ᱟᱹᱛᱩ ᱟᱹᱛᱩ ᱨᱮ ᱰᱤᱡᱮ ᱟᱹᱜᱩ ᱠᱟᱛᱮ ᱤᱭᱟᱹ ᱠᱚ ᱤᱭᱟᱹᱭᱮᱫᱟ᱾ ᱡᱟᱠ ᱜᱮ ᱰᱤᱡᱮ ᱠᱚ ᱟᱹᱜᱩᱭ ᱨᱮᱦᱚᱸ ᱵᱟᱦᱟ ᱫᱚᱠᱚ ᱢᱟᱱᱟᱣ ᱮᱫᱟ᱾ ᱟᱨ ᱟᱢ ᱪᱮᱫ ᱮᱢ ᱪᱤᱠᱟᱹᱭᱮᱫᱟ? ᱦᱟᱱᱮ ᱤᱭᱟᱹ ᱞᱮᱠᱟ, ᱩᱱᱠᱩ ᱵᱟᱨᱚ ᱵᱟᱹᱪᱠᱟᱹᱨ ᱟᱹᱭᱢᱟᱹᱭ ᱞᱮᱠᱟ ᱦᱚᱲᱟᱜ ᱤᱭᱟᱹ ᱵᱟᱹᱜᱤᱭᱟᱛᱮ, ᱠᱟᱞᱪᱟᱨ ᱵᱟᱹᱜᱤᱭᱟᱛᱮ ᱩᱱᱠᱩ ᱫᱤᱠᱩᱣᱟᱜ ᱠᱟᱞᱪᱟᱨ ᱮᱢ ᱟᱯᱱᱟᱣ ᱮᱫᱟ᱾ ᱩᱱᱠᱩ ᱫᱤᱠᱩ ᱪᱮᱫ ᱞᱮᱠᱟ ᱠᱚ ᱨᱚᱝ ᱠᱚ ᱤᱭᱟᱹ ᱡᱚᱱᱟᱜ ᱠᱟᱱᱟ, ᱢᱮᱥᱟ ᱡᱚᱱᱟᱜ ᱠᱟᱱᱟ ᱠᱚ, ᱩᱱᱠᱩᱣᱟᱜ ᱫᱚ ᱪᱟᱹᱞᱩᱜ ᱛᱟᱠᱚᱣᱟ, ᱟᱢᱟᱜ ᱫᱚ ᱪᱟᱹᱞᱩᱜ ᱠᱟᱱᱟ? ᱟᱢ ᱫᱚ ᱦᱚᱲ ᱠᱟᱱᱟᱢ᱾ ᱦᱚᱲᱟᱜ ᱦᱟᱱᱮ ᱵᱟᱦᱟ ᱯᱚᱨᱚᱵᱽ ᱵᱟᱹᱜᱤᱭᱟᱛᱮ ᱦᱟᱱᱮ ᱨᱚᱝ ᱮᱢ ᱤᱭᱟᱹᱭᱮᱫᱟ᱾ ᱪᱷᱤ᱾ লজ্জা লাগা দরকার। ᱟᱨ ᱚᱠᱚᱭ ᱚᱠᱚᱭ ᱠᱚ ᱪᱷᱤᱸᱫᱽᱨᱤ ᱟᱹᱭᱢᱟᱹᱭ ᱢᱟ ᱦᱳᱞᱤ ᱞᱟᱜᱟᱣ ᱠᱟᱛᱮ ᱦᱟᱱᱮ ᱦᱚᱲ ᱥᱮᱨᱮᱧ ᱨᱮ ᱤᱭᱟᱹ ᱠᱚ ᱡᱩᱛ ᱫᱟ, ᱨᱤᱞᱥ ᱠᱚ ᱡᱩᱛ ᱫᱟ᱾ ᱵᱟᱯᱨᱮ ᱵᱟᱯᱨᱮ, ᱪᱤᱞᱤ ᱱᱤᱨᱞᱚᱡᱽᱡᱚ ᱟᱹᱭᱢᱟᱹᱭ, ᱯᱷᱮᱥᱴᱤᱵᱷᱟᱞ ᱫᱚ ᱫᱤᱠᱩᱣᱟᱜ ᱟᱨ ᱥᱮᱨᱮᱧ ᱫᱚ ᱦᱟᱱᱮ ᱦᱚᱲᱟᱜ᱾ ᱵᱟᱦ, ᱟᱯᱮ ᱞᱮᱠᱟᱱ ᱠᱚ ᱪᱷᱤᱸᱫᱽᱨᱤ ᱟᱹᱭᱢᱟᱹᱭ ᱱᱤᱨᱞᱚᱡᱽᱡᱚ ᱦᱚᱲ ᱫᱚ ᱵᱟᱹᱱᱩᱜ ᱠᱟᱜ ᱠᱚᱣᱟ ᱱᱚᱣᱟ ᱯᱨᱤᱛᱷᱤᱵᱤ ᱨᱮ, ᱵᱟᱹᱧ ᱧᱮᱞ ᱡᱚᱝ ᱠᱟᱱᱟ᱾ ᱱᱚᱜᱼᱚᱭ ᱱᱚᱣᱟ ᱟᱯᱮᱭᱟᱜ ᱱᱚᱣᱟ ᱨᱤᱞᱥ ᱤᱧ ᱧᱮᱞ ᱠᱮᱫ ᱛᱮᱜᱮᱧ ᱵᱩᱡᱽ ᱧᱟᱢ ᱠᱮᱫᱟ᱾ ᱟᱨ ᱪᱮᱫ ᱞᱮᱠᱟ ᱤᱭᱟᱹ ᱠᱚ ᱮᱢᱚᱜ ᱠᱟᱱᱟ, ᱣᱟᱨᱱᱤᱝ ᱠᱚ ᱮᱢᱚᱜ ᱠᱟᱱᱟ, ᱢᱤᱫ ᱪᱷᱚᱴ ᱟᱸᱡᱚᱢ ᱟᱹᱜᱩᱭ ᱯᱮ᱾ ᱥᱮᱯᱮ ᱨᱳᱥᱴ ᱮᱫ ᱞᱮᱭᱟ, ᱚᱱᱟ ᱠᱚᱫᱚ ᱟᱞᱚᱯᱮ ᱠᱚᱨᱟᱣᱟ, ᱫᱟᱭᱟ ᱠᱟᱛᱮ ᱰᱤᱞᱤᱴ ᱠᱟᱛᱟ ᱞᱮᱯᱮ᱾ ᱟᱨ ᱡᱩᱫᱤ ᱤᱱᱟᱹ ᱠᱚ ᱟᱯᱮ ᱠᱚᱨᱟᱣ ᱞᱮᱠᱷᱟᱱ, ᱵᱟᱯᱮ ᱟᱸᱡᱚᱢ ᱠᱷᱟᱱ, ᱵᱷᱟᱜᱮ ᱠᱤᱱᱛᱩ ᱵᱟᱝ ᱦᱩᱭᱩᱜᱼᱟ᱾ ᱵᱟᱵᱟ, ᱢᱮᱱᱫᱟ ᱵᱷᱟᱹᱞᱤ ᱵᱟᱝ ᱦᱩᱭᱩᱜᱼᱟ᱾ ᱟᱢ ᱪᱮᱫ ᱞᱮᱠᱟᱧ ᱟᱹᱭᱠᱟᱹᱣ ᱦᱚᱪᱚᱭᱮᱫ ᱢᱮᱭᱟ ᱱᱚᱣᱟ ᱵᱷᱤᱰᱤᱭᱳ ᱧᱮᱞ ᱛᱤᱧ ᱢᱮ ᱠᱷᱟᱹᱞᱤ᱾ ᱡᱩᱫᱤ ᱟᱢᱟᱜ ᱴᱷᱮᱱ ᱱᱚᱣᱟ ᱵᱷᱤᱰᱤᱭᱳ ᱪᱟᱞᱟᱣᱱᱟ, ᱰᱮᱠᱮ ᱠᱷᱚᱡ ᱡᱩᱫᱤ ᱢᱟᱹᱨᱤᱪ ᱵᱟᱝ ᱠᱚ ᱴᱷᱚᱡ ᱟᱠᱟᱫ ᱢᱮ ᱞᱮᱠᱟ ᱡᱩᱫᱤ ᱵᱟᱢ ᱟᱹᱭᱠᱟᱹᱣ ᱟᱠᱟᱫ, ᱛᱚ ᱪᱮᱫ ᱮᱢ ᱢᱮᱱᱫᱟ? ᱵᱚᱞᱮᱱ ᱠᱤ? ᱵᱷᱟᱹᱞᱤ ᱵᱟᱝ ᱦᱩᱭᱩᱜᱼᱟ, ᱵᱷᱟᱹᱞᱤ ᱵᱟᱝ ᱦᱩᱭᱩᱜᱼᱟ᱾ ᱟᱢ ᱡᱮ ᱱᱚᱝᱠᱟ ᱦᱚᱲ ᱤᱭᱟᱹ ᱠᱟᱛᱮ, ᱦᱚᱲ ᱡᱚᱱᱢᱚ, ᱢᱟᱹᱱᱢᱤ ᱡᱚᱱᱢᱚ ᱟᱹᱜᱩ ᱠᱟᱛᱮ, ᱦᱚᱲ ᱥᱟᱱᱛᱟᱲ ᱥᱚᱢᱟᱡᱽ ᱨᱮ ᱡᱚᱱᱢᱚ ᱟᱹᱜᱩ ᱠᱟᱛᱮ ᱤᱭᱟᱹ ᱟᱢ ᱫᱤᱠᱩᱣᱟᱜ ᱯᱷᱮᱥᱴᱤᱵᱷᱟᱞ ᱮᱢ ᱢᱟᱱᱟᱣᱮᱫ, ᱛᱚᱠᱷᱚᱱ ᱫᱚ ᱚᱱᱟ ᱫᱚ ᱢᱚᱡᱽ ᱜᱮ ᱵᱟᱝ? ᱟᱨ ᱟᱢ ᱡᱚᱠᱷᱚᱱ ᱱᱚᱣᱟ ᱵᱷᱤᱰᱤᱭᱳ ᱠᱚ ᱤᱭᱟᱹᱭᱮᱫᱟᱢ, ᱯᱳᱥᱴ ᱠᱟᱛᱮ, ᱱᱚᱣᱟ ᱡᱚᱠᱷᱚᱱ ᱦᱚᱲ ᱠᱚ ᱰᱟᱣᱩᱱᱞᱳᱰ ᱠᱟᱛᱮ ᱟᱠᱚᱣᱟᱜ ᱤᱭᱟᱹ ᱨᱮ, ᱮᱠᱟᱣᱩᱱᱴ ᱨᱮᱠᱚ ᱯᱳᱥᱴ ᱫᱟᱠᱚ, ᱟᱢ ᱠᱚ ᱨᱳᱥᱴ ᱮᱫ ᱢᱮᱭᱟ, ᱛᱚᱠᱷᱚᱱ ᱫᱚ ᱱᱤᱰᱷᱤ ᱡᱚᱞᱟᱜ ᱠᱟᱱ ᱛᱟᱢᱟ ᱵᱟᱝ? ᱵᱩᱥᱲᱤ ᱜᱮ ᱱᱮᱜ ᱮᱢ᱾ ᱩᱱᱟᱹᱜ ᱡᱩᱫᱤᱢ ᱵᱟᱲᱟᱭ ᱠᱷᱟᱡ ᱫᱚ ᱵᱷᱩᱞ ᱛᱮ, ᱵᱷᱩᱞ ᱛᱮ ᱩᱱᱟᱹᱜ ᱡᱩᱫᱤᱢ ᱤᱭᱟᱹᱜ ᱠᱟᱱ ᱠᱷᱟᱡ ᱫᱚ ᱞᱟᱦᱟ ᱠᱷᱚᱡ ᱫᱚ ᱵᱟᱢ ᱪᱤᱱᱛᱟᱹ ᱫᱷᱟᱨᱟᱭᱟ ᱡᱮ ᱱᱚᱣᱟ ᱫᱚ ᱱᱚᱝᱠᱟᱱᱟᱜ ᱵᱷᱤᱰᱤᱭᱳᱧ ᱤᱭᱟᱹᱭ ᱠᱷᱟᱡ ᱫᱚᱠᱚ ᱥᱟᱱᱛᱟᱲ ᱦᱚᱲ ᱫᱚᱠᱚ ᱨᱳᱥᱴᱤᱝ ᱜᱮᱭᱟ, ᱪᱮᱫᱟᱜ ᱥᱮ ᱱᱚᱣᱟ ᱯᱷᱮᱥᱴᱤᱵᱷᱟᱞ ᱫᱚ ᱫᱤᱠᱩᱣᱟᱜ ᱠᱟᱱᱟ, ᱨᱚᱝ ᱞᱟᱜᱟᱣ ᱠᱟᱛᱮ ᱪᱟᱜ ᱤᱭᱟᱹ ᱦᱚᱲ ᱥᱮᱨᱮᱧ ᱨᱮᱫᱚᱧ ᱮᱱᱮᱡᱼᱟ᱾ ᱰᱷᱤᱢᱱᱤ ᱜᱮ ᱱᱮᱜ ᱮᱢ᱾ ᱞᱟᱡᱟ ᱥᱚᱨᱚᱢ ᱜᱮᱢ ᱡᱚᱢ ᱪᱟᱵᱟᱣ ᱟᱠᱟᱫ ᱠᱷᱟᱡ ᱫᱚ ᱱᱤᱛᱚᱜ ᱫᱚ ᱟᱨ ᱟᱢ ᱜᱮ ᱣᱟᱨᱱᱤᱝ ᱮᱢ ᱮᱢᱚᱜ ᱠᱟᱱᱟ ᱡᱮ ᱱᱚᱝᱠᱟ ᱵᱷᱤᱰᱤᱭᱳ ᱟᱞᱚ ᱯᱮ ᱨᱳᱥᱴᱟ, ᱦᱟᱱᱠᱟ ᱟᱞᱚ ᱯᱮ ᱤᱭᱟᱹ, ᱵᱟᱠᱷᱟᱡ ᱵᱷᱟᱹᱞᱤ ᱵᱟᱝ ᱦᱩᱭᱩᱜᱼᱟ᱾ ᱟᱢ ᱵᱷᱟᱹᱞᱤ ᱵᱟᱝ ᱟᱢᱟᱜ ᱟᱹᱭᱠᱟᱹᱣ ᱛᱟᱢ ᱵᱩᱥᱲᱤ ᱜᱮ ᱱᱮᱜ ᱮᱢ᱾ ᱟᱢ ᱮᱵᱟᱨᱮ ᱪᱮᱫ ᱞᱮᱠᱟᱢ ᱟᱹᱭᱠᱟᱹᱣ ᱚᱱᱟ ᱵᱷᱤᱰᱤᱭᱳ ᱧᱮᱞ ᱠᱟᱛᱮ? ᱪᱮᱫ ᱞᱮᱠᱟ ᱠᱚ ᱨᱳᱥᱴ ᱮᱫ ᱢᱮᱭᱟ ᱦᱟᱸᱜ, ᱵᱟᱨᱚ ᱵᱷᱟᱹᱛᱩᱨᱤ ᱜᱮ ᱱᱮᱜ ᱮᱢ᱾ ᱢᱤᱫᱴᱮᱡ ᱠᱟᱛᱷᱟ ᱵᱟᱝ ᱠᱚ ᱢᱮᱱ ᱠᱟᱫᱟ, ᱩᱞᱴᱟ ᱪᱳᱨ ᱠᱳᱛᱣᱟᱞ ᱠᱳ ᱰᱟᱸᱴᱮ ᱥᱮ ᱱᱟ ᱡᱚ ᱟᱢ᱾ ᱩᱞᱴᱟᱹ ᱯᱩᱞᱴᱟᱹ ᱟᱢᱮᱢ ᱠᱚᱨᱟᱣᱟ ᱟᱨ ᱟᱢᱜᱮ ᱦᱚᱲ ᱣᱟᱨᱱᱤᱝ ᱮᱢ ᱮᱢᱟ ᱠᱚᱣᱟ ᱡᱮ ᱤᱧᱟᱹᱜ ᱵᱷᱤᱰᱤᱭᱳ ᱯᱮ ᱨᱳᱥᱴ ᱠᱷᱟᱡ ᱤᱭᱟᱹ ᱵᱩᱡᱽ ᱦᱚᱪᱚ ᱯᱮᱭᱟ, ᱵᱷᱟᱹᱞᱤ ᱵᱟᱝ ᱦᱩᱭᱩᱜᱼᱟ᱾ কি আশ্চর্য কথা! ᱵᱟᱦᱟ ᱯᱚᱨᱚᱵᱽ ᱨᱮ, ᱵᱟᱦᱟ ᱯᱚᱨᱚᱵᱽ ᱨᱮ ᱡᱩᱫᱤ ᱫᱟᱜ ᱫᱩᱞ ᱠᱟᱛᱮ, ᱚᱱᱟ ᱞᱚᱥᱚᱫ ᱠᱚ ᱚᱡᱚᱜ ᱠᱟᱛᱮ ᱡᱩᱫᱤ ᱵᱷᱤᱰᱤᱭᱳᱢ ᱡᱩᱛ ᱠᱮᱭᱟ, ᱵᱟᱝ ᱥᱟᱱᱛᱟᱲ ᱤᱭᱟᱹ ᱨᱮ ᱨᱤᱞᱥ ᱮᱢ ᱡᱩᱛ ᱠᱮᱭᱟ, ᱛᱟᱦᱚᱞᱮ ᱦᱚᱲ ᱫᱚᱠᱚ ᱢᱟᱱᱟᱣ ᱠᱚᱣᱟ, ᱠᱷᱩᱥᱤ ᱠᱚᱜᱼᱟ ᱠᱚ, ᱵᱷᱟᱹᱞᱤ ᱵᱷᱟᱹᱞᱤ ᱠᱚ ᱠᱚᱢᱮᱱᱴ ᱟᱢ ᱠᱮᱭᱟ, ᱚᱠᱚᱭ ᱜᱮ ᱵᱟᱝ ᱠᱚ ᱨᱳᱥᱴ ᱟᱢ ᱠᱮᱭᱟ᱾ ᱠᱤᱱᱛᱩ ᱟᱢ ᱫᱚ ᱦᱟᱱᱮ ᱦᱚᱲ ᱥᱮᱨᱮᱧ ᱮᱢ ᱞᱟᱜᱟᱣ ᱠᱟᱫᱟ, ᱚᱱᱟᱛᱮ ᱫᱤᱠᱩᱣᱟᱜ ᱯᱷᱮᱥᱴᱤᱵᱷᱟᱞ ᱮᱢ ᱢᱟᱱᱟᱣ ᱮᱫᱟ᱾ মানে, এটা কোনো কথা? ᱱᱚᱝᱠᱟᱱᱟᱜ ᱵᱷᱤᱰᱤᱭᱳ ᱡᱩᱫᱤ ᱡᱩᱛ ᱠᱟᱛᱮ ᱟᱢ ᱫᱚ ᱤᱱᱥᱴᱟᱜᱨᱟᱢ ᱨᱮᱢ ᱟᱯᱞᱳᱰ ᱠᱮᱭᱟ ᱵᱟᱝ, ᱛᱟᱦᱚᱞᱮ ᱥᱟᱱᱛᱟᱲ ᱥᱚᱢᱟᱡᱽ ᱦᱚᱸ ᱩᱱᱱᱚᱛᱤ ᱠᱚᱜᱼᱟ, ᱟᱨ ᱡᱟᱦᱟᱸᱭ ᱠᱚ ᱧᱮᱞ ᱮᱫᱟ, ᱵᱷᱤᱭᱩᱣᱟᱨᱥ ᱠᱚ, ᱢᱟᱱᱮ ᱯᱷᱚᱞᱳᱣᱟᱨᱥ ᱠᱚ, ᱩᱱᱠᱩ ᱦᱚᱸᱠᱚ ᱱᱚᱣᱟ ᱵᱷᱤᱰᱤᱭᱳ ᱠᱚ ᱧᱮᱞ ᱠᱟᱛᱮ ᱠᱚ ᱠᱷᱩᱥᱤ ᱠᱚᱜᱼᱟ᱾ ᱟᱨ ᱚᱠᱚᱭᱟᱜ ᱵᱟᱯ ᱨᱮᱭᱟᱜ ᱫᱚᱢ ᱵᱟᱝ ᱛᱟᱦᱮᱸ ᱠᱟᱱᱟ ᱡᱮ ᱥᱟᱱᱛᱟᱲ ᱥᱚᱢᱟᱡᱽ ᱨᱮᱱ ᱦᱚᱲ ᱟᱢ ᱠᱚ ᱨᱳᱥᱴ ᱢᱮᱭᱟ, ᱠᱤᱱᱛᱩ ᱟᱢᱟᱜ ᱰᱮᱠᱮ ᱨᱮᱜᱮ ᱞᱚᱥᱚᱫ, ᱦᱟᱱᱮ ᱦᱚᱲ ᱥᱮᱨᱮᱧ ᱮᱢ ᱞᱟᱜᱟᱣ ᱠᱟᱫᱟ, ᱟᱨ ᱱᱚᱛᱮ ᱯᱷᱮᱥᱴᱤᱵᱷᱟᱞ ᱫᱚ ᱫᱤᱠᱩᱣᱟᱜ ᱮᱢ ᱢᱟᱱᱟᱣ ᱮᱫᱟ᱾ ᱛᱚ ᱚᱱᱠᱟ ᱛᱮᱫᱚ ᱰᱮᱠᱮ ᱫᱚᱠᱚ ᱫᱮᱲ ᱢᱮᱜᱮᱭᱟ᱾ ᱛᱚ ᱨᱟᱸᱜᱟᱣ ᱠᱟᱛᱮ ᱫᱚ ᱪᱮᱫ ᱦᱩᱭᱩᱜᱼᱟ? ᱱᱤᱛᱚᱜ ᱫᱚ ᱢᱮᱱᱫᱟ ᱵᱷᱟᱹᱞᱤ ᱵᱟᱝ ᱦᱩᱭᱩᱜᱼᱟ, ᱵᱷᱟᱹᱞᱤ ᱵᱟᱝ ᱦᱩᱭᱩᱜᱼᱟ᱾ ᱚᱱᱟ ᱫᱚ ᱯᱟᱵᱽᱞᱤᱠ ᱠᱚ ᱵᱩᱡᱟ ᱪᱮᱫ ᱵᱷᱟᱹᱞᱤ ᱠᱟᱱᱟ, ᱪᱮᱫ ᱠᱷᱟᱨᱟᱯ ᱠᱟᱱᱟ᱾ নিঃসন্দেহে তুই ঠিক কথা বলেছিস। ᱩᱞᱴᱟᱹ ᱯᱷᱩᱞᱴᱟᱹᱢ ᱠᱟᱹᱢᱤ ᱠᱷᱟᱡ ᱫᱚ ᱯᱟᱵᱽᱞᱤᱠ ᱫᱚᱠᱚ ᱰᱮᱠᱮ ᱫᱚᱠᱚ ᱞᱮᱵᱮᱫ ᱢᱮᱜᱮᱭᱟ ᱛᱚ, ᱟᱨ ᱱᱚᱛᱮ ᱫᱚ ᱨᱟᱸᱜᱟᱜ ᱟᱢ᱾ ᱨᱟᱸᱜᱟᱣ ᱠᱟᱛᱮ ᱫᱚ ᱪᱮᱫ ᱜᱮ ᱵᱟᱝ ᱦᱩᱭᱩᱜᱼᱟ᱾ ᱵᱷᱟᱹᱞᱤ ᱢᱚᱱᱫᱚ ᱫᱚ ᱯᱟᱵᱽᱞᱤᱠ ᱫᱚ ᱵᱷᱟᱹᱞᱤ ᱠᱟᱛᱮ ᱜᱮᱠᱚ ᱵᱟᱲᱟᱭᱟ᱾ ᱵᱷᱟᱹᱞᱤ ᱠᱷᱟᱡ ᱫᱚ ᱵᱷᱟᱹᱞᱤ ᱜᱮᱠᱚ ᱢᱮᱱᱟ, ᱟᱨ ᱠᱷᱟᱨᱟᱯ ᱠᱷᱟᱡ ᱫᱚ ᱠᱷᱟᱨᱟᱯ ᱜᱮᱠᱚ ᱢᱮᱱᱟ᱾ ᱱᱤᱛᱚᱜ ᱫᱚ ᱠᱷᱟᱨᱟᱯ ᱠᱚ ᱢᱚᱱᱮᱭᱮᱫᱟ, ᱱᱤᱛᱚᱜ ᱰᱮᱠᱮ ᱫᱚᱠᱚ ᱞᱮᱵᱮᱫ ᱛᱟᱢ ᱜᱮᱭᱟ ᱛᱚ᱾ ᱱᱤᱛᱚᱜ ᱫᱚ ᱠᱚᱢᱮᱱᱴ ᱵᱚᱠᱥ ᱨᱮ, ᱢᱟᱱᱮ ᱪᱮᱫ ᱠᱚ ᱢᱮᱛᱟᱜᱼᱟ, ᱤᱱᱥᱴᱟᱜᱨᱟᱢ ᱟᱭᱰᱤ ᱨᱮᱠᱚ ᱮᱜᱮᱨᱮᱫ ᱢᱮᱭᱟ ᱡᱟᱹᱱᱤᱡ, ᱢᱮᱥᱮᱡᱽ ᱟᱢ ᱠᱟᱱᱟ ᱠᱚ, ᱮᱜᱮᱨᱮᱫ ᱢᱮᱭᱟ ᱠᱚ, ᱠᱤᱝᱵᱟ ᱠᱚᱢᱮᱱᱴ ᱵᱚᱠᱥ ᱨᱮ ᱦᱟᱱᱟ ᱱᱟᱣᱟ ᱠᱚ ᱢᱮᱛᱟᱢ ᱠᱟᱱᱟ ᱡᱟᱹᱱᱤᱡ᱾ ᱱᱤᱛᱚᱜ ᱫᱚ ᱨᱟᱸᱜᱟᱣ ᱜᱮᱢ ᱟᱹᱭᱠᱟᱹᱣ ᱮᱫᱟ᱾ ᱱᱤᱛᱚᱜ ᱫᱚ ᱚᱱᱟ ᱵᱷᱤᱰᱤᱭᱳ ᱡᱩᱛ ᱠᱟᱛᱮ ᱮᱢ ᱢᱮᱱᱫᱟ, "ᱱᱚᱝᱠᱟ ᱟᱞᱚᱯᱮ ᱢᱤᱛᱟᱹᱧᱟ, ᱦᱟᱱᱠᱟ ᱟᱞᱚᱯᱮ ᱢᱤᱛᱟᱹᱧᱟ᱾" ᱴᱟᱺᱰᱤ ᱜᱮ ᱩᱞᱴᱟᱹ ᱯᱷᱩᱞᱴᱟᱹᱢ ᱵᱷᱤᱰᱤᱭᱳᱭ ᱠᱷᱟᱡ ᱫᱚ ᱰᱮᱠᱮ ᱫᱚ ᱦᱚᱲᱟᱜ ᱫᱚ ᱡᱚᱞᱚᱜ ᱜᱮᱭᱟ ᱛᱚ᱾ ᱟᱨ ᱱᱤᱛᱚᱜ ᱫᱚ ᱚᱱᱟ ᱢᱟᱹᱨᱤᱪ ᱠᱚᱴᱷᱚᱡ ᱮᱢ ᱠᱟᱱᱟ ᱟᱢᱟᱜ ᱱᱤᱰᱷᱤ ᱨᱮ, ᱛᱚᱠᱷᱚᱱ ᱫᱚ ᱡᱚᱞᱚᱱᱚᱜ ᱠᱟᱱᱟ᱾ আহারে, চোখের পানিতে বোকটা ভাইসা যায়। ᱵᱩᱡᱷᱟᱹᱣ ᱛᱚᱨ ᱟᱹᱭᱢᱟᱹᱭ ᱠᱟᱱᱟ, ᱵᱩᱡᱷᱟᱹᱣ ᱢᱮ ᱡᱮ ᱱᱚᱝᱠᱟᱱᱟᱜ ᱵᱷᱤᱰᱤᱭᱳ ᱫᱚᱧ ᱤᱭᱟᱹᱭ ᱠᱷᱟᱡ ᱫᱚ ᱦᱚᱲ ᱫᱚᱠᱚ ᱨᱟᱸᱜᱟᱜ ᱜᱮᱭᱟ, ᱥᱟᱱᱛᱟᱲ ᱥᱚᱢᱟᱡᱽ ᱫᱚᱠᱚ ᱨᱟᱸᱜᱟᱜ ᱜᱮᱭᱟ᱾ ᱛᱟᱦᱞᱮ ᱪᱟᱜ ᱮᱢ ᱠᱚᱨᱟᱣ ᱠᱟᱫᱟ? ᱱᱤᱱᱟᱹᱜ ᱜᱟᱱ ᱦᱚᱸ ᱵᱩᱫᱽᱫᱷᱤ ᱵᱟᱹᱱᱩᱜ ᱛᱟᱢᱟ? ᱩᱱ ᱯᱟᱨᱟᱝ ᱫᱟᱹᱢᱲᱤ ᱟᱹᱭᱢᱟᱹᱭᱮᱢ ᱧᱮᱞᱚᱜ ᱠᱟᱱᱟ, ᱟᱨ ᱱᱚᱛᱮ ᱫᱚ ᱢᱮᱱᱫᱟ, "ᱟᱢ ᱱᱚᱣᱟ ᱵᱷᱤᱰᱤᱭᱳ ᱟᱞᱚᱯᱮ ᱨᱳᱥᱴᱟ, ᱵᱟᱞᱚᱯᱮ ᱤᱭᱟᱹᱭᱟ", ᱵᱟᱝ ᱠᱚ ᱨᱳᱥᱴᱟ᱾ ᱪᱚ ᱚᱱᱟ ᱠᱚ ᱵᱩᱞᱩ ᱨᱮ ᱫᱩᱲᱩᱵ ᱠᱟᱛᱮ ᱵᱳᱥᱲᱤ ᱮᱱᱟ᱾ ᱛᱚ ᱡᱟᱦᱟᱸᱭ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ, ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾